ᱟᱹᱠᱷᱨᱤᱧᱮᱜᱼᱟ, ᱡᱟᱦᱟᱸ ᱫᱚ ᱛᱤᱨᱤᱞ ᱞᱮᱠᱟ ᱥᱤᱵᱤᱞ ᱠᱟᱱᱟ᱾ ᱱᱚᱣᱟ ᱟᱭᱳ ᱦᱚᱲᱮ ᱟᱹᱠᱷᱨᱤᱧᱮᱜᱼᱟ, ᱛᱤᱨᱤᱞ ᱞᱮᱠᱟ ᱜᱮ ᱥᱤᱵᱤᱞᱟ, ᱠᱤᱱᱛᱩ ᱨᱚᱦᱚᱲ ᱟᱠᱟᱱᱟ᱾ ᱟᱨ ᱱᱚᱣᱟ ᱡᱚᱢ ᱞᱮᱠᱷᱟᱱ ᱢᱟᱱᱮ ᱡᱟᱸᱜᱟ ᱨᱮᱭᱟᱜ, ᱛᱤ ᱨᱮᱭᱟᱜ ᱦᱟᱹᱥᱩ ᱠᱚ ᱪᱟᱵᱟᱜᱼᱟ᱾ 10,000, 15,000, 20,000, 25,000, ᱟᱨ ᱱᱤᱛᱚᱜ ᱤᱧ ᱴᱷᱮᱱ ᱯᱩᱨᱟᱹ ᱢᱮᱱᱟᱜᱼᱟ 3 ᱞᱟᱠᱷ ᱨᱮᱭᱟᱜ ᱯᱩᱭᱥᱟᱹ, ᱡᱟᱦᱟᱸ ᱫᱚ ᱱᱚᱣᱟ ᱫᱚ ᱛᱟᱱᱡᱟᱱᱤᱭᱟ ᱨᱮᱭᱟᱜ ᱥᱤᱞᱤᱝ ᱠᱟᱱᱟ, ᱟᱨ ᱱᱚᱣᱟ ᱫᱚ 10,000᱾ ᱟᱨ ᱱᱚᱣᱟ ᱫᱚ ᱢᱤᱫᱴᱟᱝ 500 ᱴᱟᱠᱟ ᱨᱮᱭᱟᱜ ᱢᱤᱫᱴᱟᱝ ᱠᱚᱭᱮᱱ ᱦᱚᱸᱧ ᱧᱮᱞ ᱟᱠᱟᱫᱼᱟ᱾ ᱟᱯᱮ ᱛᱤᱱᱟᱹᱜ ᱴᱟᱠᱟ ᱫᱷᱟᱹᱵᱤᱡ ᱠᱚᱭᱮᱱ ᱯᱮ ᱧᱮᱞ ᱟᱠᱟᱫ, ᱱᱤᱭᱟᱹᱛᱮ ᱠᱚᱢᱮᱱᱴ ᱠᱟᱛᱮ ᱞᱟᱹᱭ ᱯᱮ᱾ ᱛᱚ ᱱᱚᱣᱟ ᱠᱚ ᱢᱟᱱᱮᱧ ᱞᱟᱹᱭ ᱟᱯᱮᱭᱟ, ᱱᱚᱣᱟ ᱯᱩᱭᱥᱟᱹ ᱛᱤᱱᱟᱹᱜ ᱵᱷᱮᱞᱩ ᱢᱮᱱᱟᱜᱼᱟ ᱪᱮᱫ ᱵᱟᱝᱟ᱾ ᱛᱚ ᱟᱨ ᱫᱩᱥᱨᱟᱹ ᱟᱹᱰᱤ ᱫᱤᱱ ᱯᱚᱨᱮ ᱥᱮᱢ ᱨᱩᱢ ᱠᱷᱚᱱᱤᱧ ᱥᱟᱹᱜᱩᱱ ᱫᱟᱨᱟᱢᱮᱫ ᱯᱮᱭᱟ ᱟᱯᱮ ᱛᱟᱱᱡᱟᱱᱤᱭᱟ ᱛᱮ᱾ ᱟᱨ ᱱᱚᱣᱟ ᱨᱩᱢ ᱦᱟᱛᱟᱣ ᱠᱟᱜ ᱟᱹᱧ 45,000 ᱠᱮᱱᱤᱭᱟᱱ ᱥᱤᱞᱤᱝ ᱛᱮ, ᱟᱨ ᱵᱨᱮᱠᱯᱷᱟᱥᱴ ᱯᱷᱨᱤ ᱢᱮᱱᱟᱜᱼᱟ᱾ ᱛᱚ ᱱᱤᱛᱚᱝ ᱫᱚ ᱛᱮᱦᱮᱧᱟᱜ ᱵᱷᱤᱰᱤᱭᱳ ᱫᱚ ᱥᱯᱮᱥᱟᱞᱤ ᱛᱟᱱᱡᱟᱱᱤᱭᱟ ᱵᱤᱥᱚᱭ ᱨᱮᱭᱟᱜ ᱰᱤᱴᱮᱞ ᱵᱷᱤᱰᱤᱭᱳᱧ ᱵᱮᱱᱟᱣᱮᱫᱼᱟ ᱱᱟᱦᱟᱜ, ᱛᱟᱱᱡᱟᱱᱤᱭᱟ ᱨᱮᱭᱟᱜ ᱠᱟᱱᱴᱨᱤ ᱵᱟᱨᱮᱛᱮ᱾ ᱛᱚ ᱚᱱᱟᱜᱮ ᱱᱚᱣᱟ ᱨᱩᱢ ᱢᱟᱯᱮ ᱧᱮᱞᱮᱫᱼᱟ, ᱱᱚᱰᱮ ᱢᱤᱱᱟᱹᱧᱟ᱾ ᱱᱤᱛᱚᱝ ᱵᱟᱦᱨᱮ ᱛᱮᱵᱚᱱ ᱥᱮᱱᱚᱜᱼᱟ ᱟᱨ ᱵᱚᱱ ᱜᱟᱞᱢᱟᱨᱟᱣᱟ ᱵᱟᱦᱨᱮ ᱵᱟᱨᱮᱛᱮ, ᱥᱤᱢ ᱠᱟᱨᱰ ᱠᱚ ᱪᱮᱫ ᱞᱮᱠᱟ ᱪᱮᱫ ᱵᱟᱝ ᱚᱱᱟ ᱠᱚ᱾ ᱛᱚ ᱱᱚᱣᱟ ᱯᱩᱭᱥᱟᱹ ᱯᱮ ᱧᱮᱞᱮᱫᱼᱟ, ᱱᱚᱰᱮ ᱢᱤᱫᱴᱟᱝ 500 ᱴᱟᱠᱟ ᱨᱮᱭᱟᱜ ᱠᱚᱭᱮᱱ ᱢᱮᱱᱟᱜᱼᱟ, ᱱᱚᱰᱮ ᱢᱤᱫᱴᱟᱝ 10,000 ᱴᱟᱠᱟ ᱨᱮᱭᱟᱜ ᱱᱳᱴ ᱢᱮᱱᱟᱜᱼᱟ, ᱱᱚᱰᱮ ᱢᱤᱫᱴᱟᱝ 5,000 ᱴᱟᱠᱟ ᱨᱮᱭᱟᱜ ᱱᱳᱴ ᱢᱮᱱᱟᱜᱼᱟ, ᱱᱚᱰᱮ ᱢᱤᱫᱴᱟᱝ 2,000 ᱴᱟᱠᱟ, ᱱᱚᱰᱮ ᱢᱤᱫᱴᱟᱝ 1,000 ᱴᱟᱠᱟ ᱨᱮᱭᱟᱜ ᱱᱳᱴ ᱢᱮᱱᱟᱜᱼᱟ᱾ ᱛᱚ ᱱᱚᱰᱮᱱᱟᱜ ᱯᱩᱭᱥᱟᱹ ᱨᱮᱭᱟᱜ ᱵᱷᱮᱞᱩ ᱠᱟᱛᱷᱟ ᱫᱷᱚᱨᱚᱧ ᱞᱟᱹᱭᱟ, 1,000 ᱤᱱᱰᱤᱭᱟᱱ ᱨᱩᱯᱤᱥ ᱱᱚᱰᱮ ᱦᱩᱭᱩᱜᱼᱟ 29,800 ᱛᱤᱱᱟᱹᱜ ᱥᱟᱢᱛᱷᱤᱝ ᱦᱩᱭᱩᱜᱼᱟ, ᱢᱟᱱᱮ 1,000 ᱴᱟᱠᱟ ᱯᱮ ᱟᱹᱜᱩᱭ ᱠᱷᱟᱱ 29,000 ᱴᱟᱠᱟ ᱦᱩᱭᱩᱜᱼᱟ, 29-30,000 ᱥᱤᱞᱤᱝ ᱦᱩᱭᱩᱜᱼᱟ, ᱴᱷᱤᱠᱟᱹᱭ ᱯᱮ᱾ ᱛᱚ ᱱᱚᱰᱮ ᱧᱮᱞ ᱯᱮ, ᱱᱚᱰᱮ ᱮᱠᱪᱩᱭᱮᱞᱤ ᱨᱩᱢ ᱢᱮᱱᱟᱜᱼᱟ, ᱱᱚᱣᱟ ᱨᱩᱢ ᱢᱟ ᱢᱟᱲᱟᱝ ᱤᱧ ᱫᱮᱠᱷᱟᱣ ᱟᱠᱟᱫ ᱯᱮᱭᱟ᱾ ᱛᱚ ᱫᱮᱞᱟ ᱵᱚᱱ ᱱᱤᱛᱚᱝ ᱵᱟᱦᱨᱮ ᱛᱮ ᱥᱤᱢ ᱠᱟᱨᱰ ᱠᱚ ᱵᱟᱨᱮ ᱛᱮᱧ ᱞᱟᱹᱭ ᱟᱯᱮ ᱨᱮᱜᱮ, ᱟᱨ ᱱᱚᱣᱟ ᱫᱤᱥᱚᱢ ᱵᱟᱨᱮ ᱛᱮ᱾ ᱛᱚ ᱫᱮᱞᱟ ᱵᱚᱱ ᱚᱰᱚᱠ ᱞᱮᱱ ᱜᱮᱵᱚᱱ᱾ ᱛᱚ ᱱᱚᱰᱮ ᱫᱟᱠᱟ ᱡᱚᱢᱤᱧ ᱦᱮᱡ ᱟᱠᱟᱱᱟ᱾ ᱢᱟᱲᱟᱝ ᱡᱟᱦᱟᱸ ᱞᱮᱠᱟ ᱱᱚᱰᱮ ᱦᱟᱹᱠᱩᱧ ᱡᱚᱢ ᱠᱚ ᱛᱟᱦᱮᱸᱫ, ᱟᱲᱟᱜ ᱟᱨ ᱫᱟᱠᱟ, ᱱᱚᱣᱟ ᱫᱚ ᱦᱩᱭᱩᱜ ᱠᱟᱱᱟ 7,000 ᱥᱤᱞᱤᱝ, ᱛᱟᱱᱡᱟᱱᱤᱭᱟ ᱥᱤᱞᱤᱝ ᱨᱮᱭᱟᱜ ᱯᱟᱲᱟᱣ ᱟᱠᱟᱱᱟ᱾ ᱵᱟᱦᱨᱮ ᱛᱤᱧ ᱦᱮᱡ ᱟᱠᱟᱱᱟ ᱟᱨ ᱡᱚᱢᱟᱜ ᱤᱧ ᱡᱚᱢ ᱠᱮᱜᱼᱟ 7,000 ᱴᱟᱠᱟ ᱤᱫᱤ ᱠᱟᱛᱮ, ᱟᱨ ᱱᱚᱣᱟ ᱡᱟᱠᱮᱴ ᱤᱧ ᱦᱟᱛᱟᱣ ᱠᱮᱜᱼᱟ 15,000 ᱛᱮ᱾ ᱛᱚ ᱟᱯᱮ ᱯᱮ ᱢᱮᱱᱟ, ᱵᱚᱭᱦᱟ, ᱟᱢ ᱫᱚ ᱡᱟᱦᱳ ᱱᱚᱛᱮ ᱤᱱᱰᱤᱭᱟ ᱯᱩᱭᱥᱟᱹ 1,000, 2,000 ᱴᱟᱠᱟ, 10,000 ᱴᱟᱠᱟᱢ ᱤᱫᱤᱭᱟ, ᱯᱩᱨᱟᱹ ᱥᱚᱠᱛᱚᱢ ᱠᱷᱚᱨᱪᱟᱭᱟ, ᱚᱱᱛᱮ ᱨᱮ ᱥᱚᱠᱛᱚ ᱰᱷᱮᱨᱚᱜ ᱠᱟᱱᱟ᱾ ᱛᱚ ᱱᱚᱣᱟ ᱫᱚ ᱵᱟᱝ ᱠᱟᱱᱟ᱾ ᱮᱠᱪᱩᱭᱮᱞᱤ ᱟᱯᱮ ᱫᱷᱚᱨᱚ ᱤᱱᱰᱤᱭᱟ ᱨᱮᱭᱟᱜ ᱯᱩᱭᱥᱟᱹ ᱱᱚᱰᱮ ᱰᱷᱮᱨᱚᱜᱼᱟ, ᱮᱱᱠᱷᱟᱱ ᱪᱤᱠᱟᱹᱜᱼᱟ ᱢᱟᱥᱮ, ᱡᱤᱱᱤᱥ ᱨᱮᱭᱟᱜ ᱫᱟᱢ ᱦᱚᱸ ᱰᱷᱮᱨᱚᱜᱼᱟ᱾ ᱢᱟᱱᱮ ᱡᱟᱦᱟᱸ ᱞᱮᱠᱟ ᱟᱵᱚ ᱤᱱᱰᱤᱭᱟ ᱨᱮᱫᱚ ᱪᱚᱠᱞᱮᱴ ᱢᱤᱫᱴᱟᱝ 1 ᱴᱟᱠᱟ ᱛᱮᱯᱮ ᱠᱤᱨᱤᱧᱟ, ᱱᱚᱰᱮ ᱫᱚ ᱪᱚᱠᱞᱮᱴ ᱢᱤᱫᱴᱟᱝ 1,000 ᱴᱟᱠᱟ ᱛᱮᱯᱮ ᱠᱤᱨᱤᱧᱟ᱾ ᱵᱟᱭᱤᱠ ᱛᱮᱯᱮ ᱥᱮᱱᱚᱜᱼᱟ ᱵᱷᱟᱹᱭ, ᱢᱟᱱᱮ 10,000 ᱴᱟᱠᱟ ᱮᱢ ᱠᱟᱛᱮ, 5,000 ᱴᱟᱠᱟ ᱮᱢ ᱠᱟᱛᱮ ᱚᱱᱠᱟ᱾ ᱛᱚ ᱫᱮᱞᱟ ᱵᱚᱱ ᱱᱤᱛᱚᱜ ᱥᱤᱢ ᱠᱟᱨᱰ ᱦᱟᱛᱟᱣ ᱤᱧ ᱥᱮᱱᱚᱜ ᱠᱟᱱᱟ, ᱥᱤᱢ ᱠᱟᱨᱰ ᱪᱮᱫ ᱪᱮᱫ ᱧᱟᱢᱚᱜ ᱠᱟᱱᱟ ᱧᱮᱞᱟᱵᱚᱱ᱾ ᱱᱚᱰᱮ ᱥᱤᱢ ᱠᱟᱨᱰ ᱦᱟᱛᱟᱣ ᱤᱧ ᱦᱮᱡ ᱟᱠᱟᱱᱟ᱾ ᱱᱚᱰᱮ ᱥᱤᱢ ᱠᱟᱨᱰ ᱢᱮᱱᱟᱜᱼᱟ ᱵᱷᱳᱰᱟᱯᱷᱳᱱ ᱟᱨ ᱮᱭᱟᱨᱴᱮᱞ᱾ ᱡᱟᱦᱟᱸ ᱞᱮᱠᱟ ᱱᱚᱰᱮ ᱵᱳᱨᱰ ᱯᱮ ᱧᱮᱞ ᱫᱟᱲᱮᱭᱟᱜ ᱠᱟᱱᱟ, ᱵᱷᱳᱰᱟᱯᱷᱳᱱ ᱟᱨ ᱮᱭᱟᱨᱴᱮᱞ᱾ ᱛᱚ ᱥᱤᱢ ᱠᱟᱨᱰ ᱦᱟᱛᱟᱣ ᱵᱟᱠᱷᱨᱟ ᱛᱤᱱᱟᱹᱜ ᱯᱩᱭᱥᱟᱹ ᱞᱟᱜᱟᱜ ᱠᱟᱱᱟ ᱚᱱᱟ ᱢᱟᱱᱮ ᱞᱟᱹᱭ ᱟᱯᱮᱭᱟ᱾ ᱟᱨ ᱥᱤᱢ ᱠᱟᱨᱰ ᱦᱟᱛᱟᱣ ᱵᱟᱠᱷᱨᱟ ᱡᱟᱦᱟᱸ ᱰᱚᱠᱩᱢᱮᱱᱴ ᱢᱮᱱᱟᱜᱼᱟ ᱚᱱᱟ ᱫᱚ ᱦᱩᱭᱩᱜ ᱠᱟᱱᱟ ᱠᱷᱟᱹᱞᱤ ᱯᱟᱥᱯᱳᱨᱴ ᱞᱟᱜᱟᱜ ᱛᱟᱯᱮᱭᱟ᱾ ᱯᱟᱥᱯᱳᱨᱴ ᱯᱮ ᱮᱢᱟ ᱠᱚ ᱠᱷᱟᱱ ᱥᱤᱢ ᱠᱟᱨᱰ ᱯᱮ ᱮᱢᱟ ᱯᱮᱭᱟ ᱠᱚ᱾ ᱟᱨ ᱡᱟᱦᱟᱸ ᱱᱚᱰᱮ ᱨᱤᱪᱟᱨᱡᱽ ᱥᱤᱥᱴᱮᱢ ᱢᱮᱱᱟᱜᱼᱟ, ᱱᱤᱭᱟᱹ ᱦᱤᱞᱳᱜ ᱚᱱᱟ ᱠᱟᱨᱰ ᱢᱮᱱᱟᱜᱼᱟ, ᱱᱚᱝᱠᱟ ᱥᱠᱨᱮᱪ ᱠᱟᱛᱮ ᱱᱟᱢᱵᱟᱨ ᱰᱟᱭᱮᱞ ᱠᱟᱛᱮ ᱛᱟᱨᱯᱚᱨᱮ ᱚᱸᱰᱮ ᱯᱮ ᱨᱤᱪᱟᱨᱡᱽ ᱫᱟᱲᱮᱭᱟᱜᱼᱟ᱾ ᱛᱚ ᱱᱚᱰᱮ ᱛᱟᱭᱚᱢ ᱥᱮᱫ ᱨᱮ ᱱᱟᱦᱟᱜ ᱦᱮᱱᱟᱜᱼᱟ ᱱᱟᱦᱟᱜ ᱢᱳᱵᱟᱭᱤᱞ ᱫᱚᱠᱟᱱ, ᱚᱸᱰᱮ ᱥᱤᱢ ᱢᱟᱲᱟᱝ ᱤᱧ ᱦᱟᱛᱟᱣ ᱞᱟᱹᱜᱤᱫ, ᱤᱱᱴᱟᱨᱱᱮᱴ ᱨᱮ ᱟᱹᱰᱤ ᱜᱟᱱ ᱯᱨᱚᱵᱞᱮᱢ ᱦᱩᱭᱩᱜ ᱠᱟᱱᱟ᱾ ᱟᱨ ᱚᱸᱰᱮ ᱧᱮᱞ ᱯᱮ, ᱢᱟᱨᱥᱤᱰᱤᱥ ᱨᱮᱭᱟᱜ ᱢᱤᱫᱴᱟᱝ ᱢᱟᱨᱮ ᱥᱚᱠᱛᱚ ᱡᱤᱞᱤᱧ ᱜᱟᱹᱰᱤ ᱛᱤᱸᱜᱩ ᱟᱠᱟᱱᱟ, ᱧᱮᱞᱮᱫᱼᱟ ᱯᱮ? ᱯᱮᱭᱟ ᱰᱳᱨ ᱢᱮᱱᱟᱜᱼᱟ ᱱᱚᱣᱟ ᱜᱟᱹᱰᱤ ᱨᱮ᱾ ᱢᱟᱱᱮ ᱱᱚᱨᱢᱟᱞᱤ ᱟᱵᱚᱣᱟᱜ ᱜᱟᱹᱰᱤ ᱨᱮᱫᱚ ᱵᱟᱨᱭᱟ ᱰᱳᱨ ᱛᱟᱦᱮᱱᱟ, ᱢᱤᱫᱴᱟᱝ ᱵᱟᱨᱭᱟ ᱛᱟᱞᱟ ᱥᱤᱴ ᱟᱨ ᱛᱟᱭᱚᱢ ᱰᱤᱠᱤ ᱛᱟᱦᱮᱱᱟ᱾ ᱱᱚᱣᱟ ᱨᱮᱫᱚ ᱧᱮᱞ ᱯᱮ ᱯᱮᱭᱟ ᱰᱳᱨ ᱢᱮᱱᱟᱜᱼᱟ᱾ ᱱᱚᱰᱮ ᱫᱚ ᱱᱚᱝᱠᱟ ᱪᱚᱠᱞᱮᱴ ᱠᱚ ᱟᱹᱠᱷᱨᱤᱧᱟ, ᱱᱚᱰᱮ ᱵᱟᱫᱟᱢ ᱠᱚ ᱟᱹᱠᱷᱨᱤᱧᱮᱜᱼᱟ, ᱟᱨ ᱱᱩᱭ ᱵᱚᱭᱦᱟ ᱢᱮᱱᱟᱭᱟ ᱱᱚᱝᱠᱟ ᱛᱮ ᱯᱩᱨᱟᱹ᱾ ᱨᱮᱞᱣᱮ ᱥᱴᱮᱥᱚᱱ ᱴᱷᱮᱱᱤᱧ ᱦᱮᱡ ᱟᱠᱟᱱᱟ᱾ ᱮᱠᱪᱩᱭᱮᱞᱤ ᱱᱚᱣᱟ ᱨᱮᱞᱣᱮ ᱥᱴᱮᱥᱚᱱ ᱫᱚ ᱢᱟᱲᱟᱝ ᱦᱚᱸᱵᱚᱱ ᱴᱨᱟᱵᱷᱮᱞ ᱟᱠᱟᱫ, ᱵᱟᱴ ᱮᱱᱛᱮ ᱨᱮᱦᱚᱸ ᱢᱮᱱ ᱠᱤᱧ ᱫᱮᱠᱷᱟᱣ ᱧᱚᱜ ᱟᱯᱮᱭᱟᱹᱧ᱾ ᱱᱚᱛᱮ ᱨᱮ ᱧᱮᱞ ᱯᱮ, ᱱᱚᱜᱼᱚᱭ ᱦᱚᱨ ᱢᱮᱱᱟᱜᱼᱟ ᱱᱚᱣᱟ ᱨᱮᱞᱣᱮ ᱥᱴᱮᱥᱚᱱ ᱠᱷᱚᱱ᱾ ᱟᱵᱚ ᱞᱟᱥᱴ ᱴᱟᱭᱤᱢ ᱫᱟᱨ ᱮᱥ ᱥᱟᱞᱟᱢ ᱵᱚᱱ ᱥᱮᱱ ᱞᱮᱱᱟ᱾ ᱟᱨ ᱱᱚᱣᱟ ᱫᱚ ᱥᱴᱮᱥᱚᱱ ᱨᱮᱭᱟᱜ ᱧᱩᱛᱩᱢ ᱦᱩᱭᱩᱜ ᱠᱟᱱᱟ ᱟᱨᱩᱥᱟ᱾ ᱱᱚᱰᱮ ᱵᱳᱨᱰ ᱞᱟᱜᱟᱣ ᱟᱠᱟᱱᱟ᱾ ᱟᱨ ᱱᱚᱰᱮ ᱠᱷᱚᱱ ᱦᱟᱸᱜ ᱧᱮᱞ ᱵᱟᱲᱟ ᱠᱟᱛᱮ ᱦᱟᱸᱜ ᱤᱧ ᱨᱩᱣᱟᱹᱲᱟ ᱦᱟᱸᱜ᱾ ᱟᱨ ᱠᱟᱹᱴᱤᱡ ᱵᱟᱡᱟᱨ ᱦᱟᱸᱜ ᱤᱧ ᱞᱟᱹᱭ ᱟᱯᱮᱭᱟ, ᱟᱨ ᱞᱟᱹᱭ ᱟᱯᱮᱭᱟ ᱦᱟᱸᱜ ᱰᱤᱴᱮᱞ ᱱᱚᱣᱟ ᱛᱟᱱᱡᱟᱱᱤᱭᱟ ᱠᱟᱱᱴᱨᱤ ᱵᱟᱨᱮᱛᱮ᱾ ᱛᱚ ᱱᱚᱛᱮ ᱨᱮ ᱠᱤᱪᱷᱩ ᱜᱟᱱ ᱜᱤᱫᱽᱨᱟᱹ ᱚᱱᱟ ᱨᱮᱞᱣᱮ ᱫᱷᱟᱨᱮ ᱨᱮᱠᱚ ᱫᱟᱬᱟᱱ ᱠᱟᱱᱟ᱾ ᱚᱱᱛᱮ ᱨᱮ ᱧᱮᱞ ᱠᱚᱯᱮ᱾ ᱱᱚᱛᱮ ᱨᱮ ᱚᱯᱷᱤᱥ ᱢᱮᱱᱟᱜᱼᱟ᱾ ᱟᱨ ᱱᱚᱰᱮ ᱵᱟᱲᱟᱭ ᱜᱮᱭᱟ ᱯᱮ, ᱡᱟᱦᱟᱸ ᱞᱮᱠᱟ ᱴᱨᱮᱱ, ᱚᱠᱚᱭ ᱟᱯᱷᱨᱤᱠᱟ ᱴᱨᱮᱱ ᱡᱟᱨᱱᱤ ᱵᱷᱤᱰᱤᱭᱳ ᱯᱮ ᱧᱮᱞ ᱟᱠᱟᱫᱼᱟ, ᱚᱱᱟ ᱵᱷᱤᱰᱤᱭᱳ ᱯᱮ ᱧᱮᱞᱟ ᱛᱤᱱᱟᱹᱜ ᱢᱟᱨᱮ ᱴᱨᱮᱱ ᱮᱠᱪᱩᱭᱮᱞᱤ ᱱᱚᱝᱠᱟ ᱫᱚᱱ ᱫᱚᱱ ᱛᱮ ᱥᱮᱱᱚᱜᱼᱟ᱾ ᱚᱱᱟ ᱦᱚᱨ ᱧᱮᱞ ᱯᱮ, ᱱᱚᱝᱠᱟ ᱢᱮᱱᱟᱜ ᱜᱮᱭᱟ ᱱᱤᱛᱚᱝ ᱦᱚᱸ᱾ ᱟᱨ ᱱᱚᱣᱟ ᱫᱚ ᱱᱚᱝᱠᱟ ᱢᱮᱱᱟᱜᱼᱟ᱾ ᱟᱨ ᱱᱚᱝᱠᱟ ᱜᱮ ᱴᱨᱮᱱ ᱱᱚᱰᱮ ᱢᱮᱱᱟᱜᱼᱟ, ᱟᱹᱰᱤ ᱢᱟᱨᱮ᱾ ᱟᱨ ᱴᱨᱮᱱ ᱧᱮᱞ ᱯᱮ, ᱤᱧᱡᱤᱱ ᱦᱚᱸ ᱵᱟᱯᱮ ᱧᱮᱞ ᱧᱟᱢᱟ ᱩᱱᱟᱹᱜ ᱢᱟᱨᱟᱝ ᱥᱴᱮᱥᱚᱱ ᱨᱮ᱾ ᱟᱨ ᱡᱚᱛᱚ ᱥᱴᱮᱥᱚᱱ ᱜᱮ ᱱᱚᱝᱠᱟ ᱜᱮ ᱛᱟᱦᱮᱸ ᱠᱚᱜᱼᱟ, ᱱᱚᱝᱠᱟ ᱠᱟᱹᱴᱤᱡ ᱥᱴᱮᱥᱚᱱ ᱢᱮᱱᱟᱜᱼᱟ᱾ ᱱᱚᱰᱮ ᱢᱟᱞ ᱠᱚᱠᱚ ᱠᱚᱱᱴᱮᱱᱟᱨ ᱦᱮᱡ ᱟᱠᱟᱱᱟ ᱥᱚᱱᱤᱵᱟᱨ ᱵᱟᱠᱷᱨᱟ ᱱᱟᱦᱟᱜ᱾ ᱱᱚᱰᱮ ᱱᱚᱣᱟ ᱢᱟᱞ ᱠᱚ ᱱᱟᱦᱟᱜ ᱜᱟᱹᱰᱤ ᱨᱮᱠᱚ ᱞᱟᱫᱮᱭᱟ ᱱᱟᱦᱟᱜ ᱟᱨ ᱠᱚ ᱤᱫᱤᱭᱟ᱾ ᱟᱨ ᱡᱟᱦᱟᱸ ᱞᱮᱠᱟᱧ ᱞᱟᱹᱭ ᱠᱮᱜᱼᱟ, ᱛᱟᱱᱡᱟᱱᱤᱭᱟ ᱨᱮ ᱤᱧ ᱢᱤᱱᱟᱹᱧᱟ᱾ ᱛᱟᱱᱡᱟᱱᱤᱭᱟ ᱨᱮᱭᱟᱜ ᱡᱟᱦᱟᱸ ᱚᱯᱷᱤᱥᱤᱭᱟᱞ ᱱᱮᱢ ᱢᱮᱱᱟᱜᱼᱟ, ᱫᱚ ᱤᱭᱩᱱᱟᱭᱴᱮᱰ ᱨᱤᱯᱟᱵᱽᱞᱤᱠ ᱚᱯᱷ ᱛᱟᱱᱡᱟᱱᱤᱭᱟ ᱠᱚ ᱢᱮᱛᱟᱜᱟᱜᱼᱟ, ᱚᱯᱷᱤᱥᱤᱭᱟᱞ ᱧᱩᱛᱩᱢ ᱱᱚᱰᱮ ᱢᱮᱱᱟᱜᱼᱟ᱾ ᱱᱚᱰᱮᱱᱟᱜ ᱫᱷᱚᱨᱚ ᱯᱚᱯᱩᱞᱮᱥᱚᱱ ᱠᱟᱛᱷᱟ ᱵᱚᱱ ᱞᱟᱹᱭᱟ, 5 ᱠᱷᱚᱱ 6 ᱠᱟᱨᱳᱲ ᱦᱚᱲ ᱠᱚ ᱛᱟᱦᱮᱱ ᱠᱟᱱᱟ᱾ 60% ᱠᱷᱨᱤᱥᱴᱤᱭᱟᱱ, 30% ᱫᱚ ᱢᱩᱥᱚᱞᱢᱟᱱ, ᱟᱨ 10% ᱟᱫᱟᱨ ᱨᱤᱞᱤᱡᱚᱱ ᱦᱚᱲ ᱠᱚ ᱛᱟᱦᱮᱱᱟ, ᱴᱨᱟᱭᱵᱮᱞ ᱠᱚ, ᱤᱭᱟᱹ ᱠᱚ, ᱩᱱᱠᱩ ᱢᱮᱱᱟᱜ ᱠᱚᱣᱟ᱾ ᱛᱟᱨᱯᱚᱨᱮ ᱛᱟᱦᱮᱱᱟ ᱱᱚᱰᱮ ᱚᱯᱷᱤᱥᱤᱭᱟᱞ ᱞᱮᱝᱜᱩᱭᱮᱡᱽ ᱫᱚ ᱤᱥᱳᱦᱮᱞᱤ ᱜᱮ ᱢᱮᱱᱟᱜᱼᱟ ᱟᱨ ᱤᱝᱞᱤᱥ, ᱵᱟᱨᱭᱟ ᱞᱮᱝᱜᱩᱭᱮᱡᱽ ᱱᱚᱰᱮ ᱥᱮᱱᱚᱜ ᱜᱮᱭᱟ᱾ ᱚᱞᱚᱜ ᱯᱟᱲᱦᱟᱣ ᱦᱚᱸ ᱵᱟᱨᱭᱟ ᱞᱮᱝᱜᱩᱭᱮᱡᱽ ᱛᱮᱜᱮ ᱦᱩᱭᱩᱜᱼᱟ᱾ ᱟᱨ ᱱᱚᱰᱮ ᱪᱮᱫ ᱤᱧ ᱞᱟᱹᱭᱟ, ᱡᱟᱦᱟᱸ ᱠᱮᱯᱤᱴᱟᱞ ᱥᱤᱴᱤ ᱢᱮᱱᱟᱜᱼᱟ, ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱰᱩᱰᱩᱢᱟ᱾ ᱟᱨ ᱡᱟᱦᱟᱸ ᱡᱚᱛᱚ ᱠᱷᱚᱱ ᱢᱟᱨᱟᱝ ᱥᱤᱴᱤ ᱢᱮᱱᱟᱜᱼᱟ, ᱚᱱᱟ ᱫᱚ ᱦᱩᱭᱩᱜ ᱠᱟᱱᱟ ᱫᱟᱨ ᱮᱥ ᱥᱟᱞᱟᱢ᱾ ᱞᱟᱥᱴ ᱴᱟᱭᱤᱢ ᱡᱟᱦᱟᱸ ᱵᱚᱱ ᱥᱮᱱ ᱞᱮᱱᱟ ᱫᱟᱨ ᱮᱥ ᱥᱟᱞᱟᱢ, ᱟᱨ ᱟᱨᱩᱥᱟ ᱨᱮ ᱤᱧ ᱢᱟ ᱱᱤᱛᱚᱝ ᱢᱤᱱᱟᱹᱧᱟ, ᱵᱟᱴ ᱫᱟᱨ ᱮᱥ ᱥᱟᱞᱟᱢ ᱜᱮ ᱢᱟᱲᱟᱝ ᱫᱚ ᱠᱮᱯᱤᱴᱟᱞ ᱥᱤᱴᱤ ᱛᱟᱦᱮᱸ ᱞᱮᱱᱟ᱾ ᱵᱟᱴ ᱱᱚᱰᱮ ᱫᱚ ᱟᱹᱰᱤ ᱜᱟᱱ ᱞᱮᱝᱜᱩᱭᱮᱡᱽ ᱥᱮᱱᱚᱜᱼᱟ, 50-60 ᱠᱤᱞᱳᱢᱤᱴᱟᱨ, 100 ᱠᱤᱞᱳᱢᱤᱴᱟᱨ ᱨᱮᱜᱮ ᱞᱮᱝᱜᱩᱭᱮᱡᱽ ᱵᱚᱫᱚᱞᱚᱜᱼᱟ ᱱᱚᱰᱮ᱾ ᱟᱨ ᱚᱱᱠᱟ ᱱᱚᱝᱠᱟ ᱥᱤᱴᱤ ᱢᱮᱱᱟᱜᱼᱟ᱾ ᱟᱨ ᱪᱮᱫ ᱤᱧ ᱞᱟᱹᱭᱟ, ᱡᱚᱢ ᱧᱩ ᱨᱮᱢᱟ ᱩᱜᱟᱞᱤ ᱠᱚᱜᱮ ᱠᱚ ᱡᱚᱢ ᱵᱟᱲᱟᱭᱟ ᱱᱩᱠᱩ ᱢᱟ᱾ ᱟᱨ ᱵᱩᱨᱩᱱᱰᱤ ᱥᱟᱞᱟᱜ ᱛᱟᱱᱡᱟᱱᱤᱭᱟ ᱫᱚ ᱵᱚᱰᱟᱨ ᱮ ᱥᱮᱭᱟᱨᱟ, ᱟᱨ ᱩᱜᱟᱱᱰᱟ, ᱨᱟᱣᱟᱱᱰᱟ, ᱠᱮᱱᱤᱭᱟ, ᱱᱚᱛᱮ ᱱᱟᱢᱵᱮᱵᱤᱭᱟ, ᱟᱨ ᱤᱱᱰᱤᱭᱟᱱ ᱳᱥᱮᱱ ᱥᱟᱞᱟᱜ ᱦᱚᱸ ᱡᱟᱦᱟᱸ ᱫᱟᱨ ᱮᱥ ᱥᱟᱞᱟᱢ ᱢᱮᱱᱟᱜᱼᱟ, ᱚᱱᱟ ᱦᱟᱱᱛᱮ ᱫᱚ ᱯᱩᱨᱟᱹ ᱥᱚᱢᱩᱱᱫᱚᱨ ᱢᱮᱱᱟᱜᱼᱟ, ᱡᱟᱦᱟᱸ ᱞᱮᱠᱟ ᱟᱭᱞᱮᱱᱰ, ᱡᱟᱱᱡᱤᱵᱟᱨ ᱟᱭᱞᱮᱱᱰ ᱢᱤᱫᱴᱟᱝ ᱢᱮᱱᱟᱜᱼᱟ ᱱᱚᱰᱮ, ᱚᱸᱰᱮ ᱟᱹᱰᱤ ᱜᱟᱱ ᱦᱚᱲ ᱴᱩᱨᱤᱥᱴ ᱠᱚ ᱦᱤᱡᱩᱜ ᱜᱮᱭᱟ᱾ ᱛᱟᱯᱚᱨᱮ ᱦᱩᱭᱮᱱᱟ ᱱᱚᱰᱮ ᱡᱟᱦᱟᱸ ᱞᱮᱠ ᱵᱷᱤᱠᱴᱳᱨᱤᱭᱟ ᱢᱤᱫᱴᱟᱝ ᱟᱹᱰᱤ ᱜᱟᱱ ᱢᱟᱨᱟᱝ ᱱᱚᱰᱮ ᱨᱳᱞ ᱮ ᱯᱞᱮᱭᱟ, ᱡᱟᱦᱟᱸ ᱴᱷᱮᱱ ᱫᱚ ᱮᱨᱳᱯᱞᱮᱱ ᱠᱨᱮᱥ ᱞᱮᱱᱟ ᱞᱮᱠ ᱵᱷᱤᱠᱴᱳᱨᱤᱭᱟ ᱨᱮ᱾ ᱟᱨ ᱚᱱᱟ ᱥᱟᱶᱛᱮ ᱪᱮᱫ ᱤᱧ ᱞᱟᱹᱭᱟ, ᱞᱮᱠ ᱣᱟᱴᱟᱨᱯᱷᱚᱞ, ᱵᱷᱤᱠᱴᱳᱨᱤᱭᱟ ᱣᱟᱴᱟᱨᱯᱷᱚᱞ ᱦᱚᱸ ᱱᱚᱰᱮ ᱜᱮ ᱢᱮᱱᱟᱜᱼᱟ᱾ ᱛᱚ ᱚᱱᱠᱟ ᱱᱚᱰᱮ ᱡᱤᱞ ᱨᱟᱯᱟᱜ ᱤᱧ ᱡᱚᱢᱮᱜᱼᱟ᱾ ᱮᱠᱪᱩᱭᱮᱞᱤ ᱱᱩᱠᱩ ᱜᱤᱫᱽᱨᱟᱹ ᱠᱟᱹᱴᱤᱡ ᱤᱧ ᱠᱤᱨᱤᱧ ᱟᱫ ᱠᱚᱣᱟ, ᱤᱧᱤᱧ ᱡᱚᱢ ᱠᱮᱜᱼᱟ᱾ ᱱᱚᱰᱮ ᱡᱤᱞ ᱠᱚ ᱨᱟᱯᱟᱜᱮᱜᱼᱟ, ᱧᱮᱞ ᱯᱮ᱾ ᱛᱚ ᱥᱤᱢ ᱨᱮᱭᱟᱜ ᱡᱟᱦᱟᱸ ᱤᱭᱟᱹ ᱠᱚᱠᱚ ᱨᱟᱯᱟᱜᱮᱜᱼᱟ, ᱛᱚ ᱡᱚᱢᱮᱜᱼᱟ᱾ ᱟᱫᱚ ᱥᱤᱢ ᱨᱮᱭᱟᱜ ᱠᱚᱞᱡᱟ ᱠᱚ, ᱠᱚᱨᱟᱴ ᱠᱚ, ᱚᱱᱟ ᱠᱚᱠᱚ ᱨᱟᱯᱟᱜᱮᱜᱼᱟ᱾ ᱱᱚᱰᱮ ᱢᱤᱫᱴᱟᱝ ᱡᱚ ᱠᱚ ᱟᱹᱠᱷᱨᱤᱧᱮᱜᱼᱟ, ᱡᱟᱦᱟᱸ ᱫᱚ ᱛᱤᱨᱤᱞ ᱞᱮᱠᱟ ᱥᱤᱵᱤᱞ ᱠᱟᱱᱟ᱾ ᱱᱩᱭ ᱟᱭᱳ ᱦᱚᱲᱮ ᱟᱹᱠᱷᱨᱤᱧᱮᱜᱼᱟ, ᱛᱤᱨᱤᱞ ᱞᱮᱠᱟ ᱜᱮ ᱥᱤᱵᱤᱞᱟ, ᱠᱤᱱᱛᱩ ᱨᱚᱦᱚᱲ ᱟᱠᱟᱱᱟ᱾ ᱟᱨ ᱱᱚᱣᱟ ᱡᱚᱢ ᱞᱮᱠᱷᱟᱱ ᱢᱮᱱᱮᱫᱼᱟ ᱡᱟᱸᱜᱟ ᱨᱮᱭᱟᱜ ᱛᱤ ᱨᱮᱭᱟᱜ ᱦᱟᱹᱥᱩ ᱠᱚ ᱪᱟᱵᱟᱜᱼᱟ᱾ ᱟᱨ ᱱᱚᱰᱮ ᱠᱤᱪᱷᱩ ᱜᱟᱱ ᱧᱮᱞᱮ ᱨᱟᱥᱟ ᱠᱚ ᱟᱹᱠᱷᱨᱤᱧᱮᱜᱼᱟ᱾ How much one? One 500. Give me two. 1000, 1000. But it's very expensive. Why? I am Indian, that's why. So? Actually finally ᱨᱩᱢ ᱛᱮ ᱨᱩᱣᱟᱹᱲ ᱮᱱᱟᱹᱧ᱾ ᱟᱨ ᱦᱚᱞᱟ ᱡᱟᱦᱟᱸ ᱴᱷᱮᱱ ᱵᱷᱤᱰᱤᱭᱳᱧ ᱮᱱᱰ ᱞᱮᱜᱼᱟ, ᱛᱮᱦᱮᱧ ᱦᱚᱸ ᱚᱸᱰᱮ ᱜᱤᱧ ᱮᱱᱰ ᱮᱜᱼᱟ᱾ ᱟᱨ ᱱᱤᱛᱚᱝ ᱡᱟᱦᱟᱸ ᱞᱮᱠᱟ ᱧᱤᱫᱟᱹ ᱱᱚᱰᱮ ᱫᱚ ᱦᱩᱭᱩᱜ ᱠᱟᱱᱟ ᱛᱤᱱᱟᱹᱜ? 1 ᱵᱟᱡᱟᱜ ᱠᱟᱱᱟ᱾ ᱟᱨ ᱤᱧ ᱥᱟᱱᱛᱟᱲ ᱵᱷᱤᱰᱤᱭᱳᱧ ᱮᱰᱤᱴᱤᱝ ᱮᱜᱼᱟ ᱱᱤᱛᱚᱝ᱾ ᱟᱨ ᱢᱟᱱᱮ ᱫᱤᱱ ᱜᱮ ᱤᱧ ᱫᱚ 2-3 ᱵᱟᱡᱮ ᱫᱷᱟᱹᱵᱤᱡ ᱫᱚ ᱮᱰᱤᱴᱤᱝ ᱠᱟᱛᱮ, ᱛᱟᱨᱯᱚᱨᱮ 2-3 ᱵᱟᱡᱮᱧ ᱡᱟᱹᱯᱤᱫᱟ, ᱟᱨ ᱥᱮᱛᱟᱜ 7-8 ᱵᱟᱡᱮ ᱵᱮᱨᱮᱫ ᱠᱟᱛᱮ ᱠᱟᱹᱢᱤ ᱛᱤᱧ ᱥᱮᱱᱚᱜᱼᱟ ᱟᱨᱦᱚᱸ ᱴᱨᱟᱵᱷᱮᱞᱤᱝ᱾ ᱛᱚ ᱟᱹᱰᱤᱜᱟᱱ ᱦᱚᱲ ᱠᱚ ᱠᱩᱞᱤᱧ ᱠᱟᱱ ᱛᱟᱦᱮᱸᱫ, "ᱞᱚᱵᱚᱫᱟ, ᱪᱮᱫ ᱥᱚᱯᱷᱴᱣᱮᱭᱟᱨ ᱛᱮᱢ ᱮᱰᱤᱴᱤᱝ ᱮᱜᱼᱟ, ᱪᱮᱫ ᱞᱮᱠᱟᱢ ᱮᱰᱤᱴᱤᱝ ᱮᱜᱼᱟ?" ᱛᱚ ᱱᱚᱣᱟ ᱫᱚ ᱰᱟᱭᱵᱮᱱᱥᱤ ᱨᱤᱡᱚᱞᱵᱷ ᱠᱟᱱᱟ᱾ ᱛᱚ ᱟᱯᱮ ᱫᱷᱚᱨᱚ ᱱᱟᱣᱟ ᱜᱮᱭᱟ ᱯᱮ, ᱮᱱᱠᱷᱟᱱ ᱯᱷᱳᱱ ᱠᱚᱛᱮ ᱮᱰᱤᱴ ᱯᱮ᱾ ᱟᱨ ᱡᱩᱫᱤ ᱥᱚᱯᱷᱴᱣᱮᱭᱟᱨ ᱟᱯᱮ ᱚᱱᱠᱟᱱᱟᱜ, ᱱᱚᱣᱟ ᱠᱚ ᱥᱚᱯᱷᱴᱣᱮᱭᱟᱨ ᱤᱭᱩᱡᱽ ᱵᱟᱠᱷᱨᱟ ᱫᱚ ᱚᱱᱠᱟᱱᱟᱜ ᱢᱟᱱᱮ ᱞᱮᱯᱴᱚᱯ ᱦᱚᱸ ᱫᱚᱨᱠᱟᱨ, ᱡᱟᱦᱟᱸ ᱫᱚ ᱞᱟᱜᱽᱵᱷᱟᱜᱽ 1 ᱞᱟᱠᱷ ᱯᱟᱨᱚᱢᱚᱜᱼᱟ ᱯᱩᱭᱥᱟᱹ᱾ ᱛᱚ ᱟᱯᱮ ᱡᱟᱦᱟᱸᱭ ᱜᱮ ᱱᱟᱣᱟ ᱤᱭᱩᱴᱤᱭᱩᱵᱟᱨ ᱢᱮᱱᱟᱜ ᱯᱮᱭᱟ, ᱤᱧᱟᱹᱜ ᱨᱤᱠᱩᱭᱮᱥᱴ ᱛᱟᱦᱮᱱᱟ ᱟᱯᱮ ᱯᱷᱳᱱ ᱠᱚᱛᱮ ᱜᱮ ᱮᱰᱤᱴᱤᱝ ᱯᱮ᱾ ᱤᱧ ᱦᱚᱸ ᱤᱭᱩᱴᱤᱭᱩᱵ ᱡᱟᱦᱟᱸ ᱛᱤᱱᱟᱹᱜ ᱫᱤᱱ ᱯᱮ ᱧᱮᱞᱤᱧ ᱠᱟᱱᱟ, ᱚᱱᱟ ᱱᱚᱜᱼᱚᱭ 2022 ᱠᱷᱚᱱ ᱤᱧ ᱫᱚ ᱞᱮᱯᱴᱚᱯ ᱠᱷᱚᱱ ᱛᱤᱧ ᱮᱰᱤᱴᱤᱝ ᱮᱜᱼᱟ᱾ 2018, 19 ᱚᱱᱟ ᱠᱚᱨᱮ ᱫᱚ ᱯᱩᱨᱟᱹ 20, 21 ᱫᱷᱟᱹᱵᱤᱡ ᱤᱧ ᱫᱚ ᱯᱷᱳᱱ ᱛᱮᱜᱮᱧ ᱮᱰᱤᱴᱤᱝ ᱮᱫ ᱛᱟᱦᱮᱸᱫ᱾ ᱛᱚ ᱵᱟᱹᱭ ᱵᱟᱹᱭ ᱛᱮ ᱤᱭᱟᱹᱭ ᱯᱮ᱾ ᱛᱚ ᱚᱱᱟᱜᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ ᱵᱚᱱ ᱮᱱᱰ ᱮᱜᱼᱟ᱾ ᱵᱷᱤᱰᱤᱭᱳ ᱯᱮ ᱠᱩᱥᱤᱭᱟᱜ ᱠᱷᱟᱱ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱧᱟᱯᱟᱢ ᱟᱵᱚᱱ ᱜᱟᱯᱟ ᱦᱟᱸᱜ ᱵᱷᱤᱰᱤᱭᱳ ᱨᱮ᱾ ᱜᱟᱯᱟ ᱱᱟᱦᱟᱜ ᱠᱤᱞᱤᱯᱚᱞ ᱴᱷᱮᱱ ᱱᱟᱦᱟᱜ ᱤᱧ ᱥᱮᱱᱚᱜ ᱠᱟᱱᱟ ᱱᱟᱦᱟᱜ, ᱥᱮᱛᱟᱜ ᱱᱟᱦᱟᱜ ᱤᱧ ᱚᱰᱚᱠᱚᱜᱼᱟ ᱱᱟᱦᱟᱜ᱾ ᱛᱚ ᱩᱫᱽᱜᱟᱹᱨ ᱠᱟᱱᱟ, ᱡᱚᱛᱚ ᱵᱩᱛᱟᱹᱢ ᱠᱚ ᱠᱷᱩᱞᱟᱹ ᱠᱟᱛᱮ ᱯᱩᱨᱟᱹ ᱦᱟᱯ ᱯᱮᱱᱴ ᱦᱚᱨᱚᱜ ᱠᱟᱛᱮ ᱮᱰᱤᱴᱤᱝ ᱮᱜᱼᱟ᱾ ᱥᱳ ᱚᱱᱟᱜᱮ ᱡᱚᱢ ᱵᱟᱲᱟ ᱠᱮᱜᱼᱟᱹᱧ ᱟᱨ ᱱᱤᱛᱚᱝ ᱨᱮᱥᱴ ᱤᱧ ᱦᱟᱛᱟᱣᱮᱜᱼᱟ ᱱᱟᱦᱟᱜ᱾ ᱪᱚᱞᱚ ᱵᱚᱱ᱾